ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ 15 ᱛᱟᱹᱨᱤᱠᱷ ᱦᱩᱭᱩᱜ ᱠᱟᱱᱟ, 15 ᱚᱠᱴᱳᱵᱚᱨ 2024᱾ ᱟᱨ ᱟᱞᱮ ᱫᱚ ᱱᱟᱦᱟᱜ ᱱᱤᱛᱚᱜ ᱢᱮᱱᱟᱜ ᱞᱮᱭᱟ ᱡᱟᱥᱴ, ᱪᱮᱫ ᱠᱚ ᱢᱮᱱᱟ, ᱪᱷᱳᱴᱟ ᱰᱟᱭᱤᱱᱢᱟᱨᱤ᱾ ᱪᱷᱳᱴᱟ ᱰᱟᱭᱤᱱᱢᱟᱨᱤ ᱢᱟᱱᱮ ᱱᱟᱦᱟᱜ ᱦᱟᱱᱛᱮ ᱠᱩᱞᱴᱤᱠᱨᱤ ᱥᱮᱫ ᱠᱷᱚᱱᱟᱜ ᱞᱮ ᱦᱮᱡ ᱮᱱᱟ᱾ ᱟᱫᱚ ᱵᱟᱞᱮ ᱴᱷᱤᱠᱟᱹ ᱜᱚᱫ ᱞᱮᱜᱼᱟ, ᱱᱟᱥᱮᱱᱟᱜ ᱞᱮ ᱯᱟᱨᱚᱢ ᱧᱚᱜ ᱠᱟᱱᱟ, 1.9 ᱠᱤᱞᱳᱢᱤᱴᱟᱨᱥ, ᱦᱮᱸ ᱪᱮ᱾ ᱟᱨ ᱱᱚᱰᱮ ᱛᱟᱵᱚᱱ ᱠᱟᱹᱴᱤᱡ ᱞᱮ ᱡᱤᱨᱟᱹᱣ ᱵᱟᱲᱟ ᱧᱚᱜ ᱠᱟᱱᱟ᱾ ᱟᱫᱚ ᱱᱟᱦᱟᱜ ᱛᱮᱦᱮᱧ ᱫᱚ ᱢᱤᱫ ᱧᱤᱫᱟᱹ ᱞᱮ ᱦᱮᱡ ᱮᱱᱟ ᱥᱮ, ᱧᱤᱫᱟᱹ ᱥᱟᱨᱟ ᱜᱟᱹᱰᱤ ᱨᱮᱜᱮ, ᱟᱨ ᱡᱚᱢ ᱦᱚᱸ ᱛᱟᱵᱚᱱ ᱱᱟᱥᱮᱱᱟᱜ ᱞᱮᱴ ᱧᱚᱜ ᱮᱱᱟ, ᱦᱮᱸ ᱪᱮ᱾ ᱟᱨ ᱴᱷᱤᱠ ᱜᱮᱭᱟ ᱛᱟᱵᱚᱱ ᱱᱟᱦᱟᱜ, ᱱᱤᱛᱚᱜ ᱫᱚ ᱱᱟᱦᱟᱜ ᱯᱷᱤᱞᱰ ᱵᱚᱱ ᱥᱮᱴᱮᱨ ᱟᱠᱟᱱᱟ᱾ ᱯᱷᱤᱞᱰ ᱫᱚ ᱱᱟᱦᱟᱜ ᱵᱟᱝᱟ, ᱱᱤᱛᱚᱜ ᱫᱚ ᱱᱟᱦᱟᱜ ᱚᱱᱟ ᱯᱷᱤᱞᱰ ᱥᱩᱨ ᱵᱚᱱ ᱥᱮᱴᱮᱨ ᱟᱠᱟᱱᱟ᱾ ᱛᱟᱨᱯᱚᱨᱮ ᱥᱮᱱ ᱠᱟᱛᱮ ᱱᱟᱦᱟᱜ ᱛᱩᱯᱩ ᱯᱷᱟᱨᱪᱟ ᱠᱟᱛᱮ ᱯᱩᱨᱟᱹ ᱜᱷᱚᱞᱴᱟᱣ ᱛᱮ ᱡᱟᱹᱯᱤᱫ ᱦᱩᱭᱩᱜᱼᱟ ᱛᱮᱦᱮᱧ ᱫᱚ ᱱᱤᱛᱚᱜ ᱫᱚ᱾ ᱛᱟᱨᱯᱚᱨᱮ ᱫᱷᱤᱱᱟᱹᱝ ᱱᱟᱦᱟᱜ ᱡᱟᱛᱨᱟ ᱦᱩᱭᱩᱜᱼᱟ᱾ ᱱᱚᱜᱼᱚ ᱱᱚᱝᱠᱟ ᱜᱮ ᱛᱮᱦᱮᱧᱟᱜ ᱵᱤᱪᱷᱱᱟᱹ ᱛᱟᱵᱚ ᱫᱚ ᱱᱚᱜᱼᱚ ᱱᱚᱣᱟ ᱛᱟᱦᱮᱸ ᱠᱟᱱᱟ, ᱦᱮᱸ ᱪᱮ᱾ ᱟᱨ ᱱᱚᱛᱮ ᱨᱮ ᱞᱟᱞᱟ ᱵᱟᱹᱵᱩ ᱪᱮᱫ ᱞᱮᱠᱟ ᱢᱮᱱᱟᱭᱟ? ᱪᱮᱫ ᱞᱮᱠᱟ ᱢᱮᱱᱟᱢᱟ? ᱵᱮᱥ ᱜᱮ ᱢᱤᱱᱟᱹᱧᱟ᱾ ᱟᱨ ᱵᱤᱵᱷᱟᱱ ᱵᱟᱹᱵᱩ? ᱚ, ᱵᱮᱥ ᱜᱮ᱾ ᱱᱚᱣᱟ ᱵᱤᱪᱷᱱᱟᱹ ᱨᱮᱜᱮ᱾ ᱵᱟᱯᱟ, ᱦᱟᱹᱱᱤ ᱥᱩᱠᱨᱤ ᱟᱵᱚ ᱛᱟᱹᱠᱤᱡ ᱠᱟᱱ ᱛᱟᱦᱮᱸᱱᱟ᱾ ᱦᱟᱱᱮ ᱦᱟᱱᱟ ᱵᱟᱥᱛᱮ ᱥᱩᱠᱨᱤ ᱵᱩᱥᱟᱹᱜ ᱮ ᱛᱟᱹᱠᱤᱡ ᱮ ᱠᱟᱱ ᱛᱟᱦᱮᱸᱫ, ᱟᱫᱚ ᱵᱟᱭ ᱛᱟᱹᱠᱤᱡ ᱞᱮᱫᱮᱭᱟ᱾ ᱟᱨ ᱛᱟᱵᱚᱱ ᱩᱱᱤ ᱫᱚ ᱨᱚᱯᱚᱲ ᱨᱚᱯᱚᱲ ᱛᱮ ᱜᱷᱚᱞᱴᱟᱣ ᱩᱛᱟᱹᱨ ᱜᱚᱫ ᱮᱱ ᱛᱟᱞᱮᱭᱟᱭ᱾ ᱟᱨ ᱠᱤᱪᱷᱩ ᱜᱟᱱ ᱯᱷᱞᱟᱴᱚᱜᱼᱟᱭ ᱱᱟᱜ᱾ ᱟᱫᱚ ᱱᱟᱦᱟᱜ ᱪᱮᱫ ᱨᱮ ᱚᱵᱚᱥᱛᱷᱟᱜᱼᱟ ᱛᱟᱭᱚᱢ ᱛᱮ ᱵᱟᱝ ᱞᱟᱹᱭᱚᱜᱚᱜ ᱠᱟᱱᱟ᱾ ᱟᱫᱚ ᱛᱟᱵᱚᱱ ᱠᱚᱠᱟ ᱦᱚᱸᱭ ᱦᱮᱡ ᱮᱱᱟ᱾ ᱟᱨ ᱪᱚᱥᱢᱟᱭ ᱦᱚᱨᱚᱜᱟ ᱪᱮᱫ ᱪᱚᱝ᱾ ᱟᱹᱰᱤ ᱛᱟᱜᱲᱟ ᱧᱮᱞ ᱮᱱᱟ᱾ ᱫᱤᱥᱚᱢ ᱫᱚ᱾ ᱦᱚᱸ᱾ ᱨᱮᱭᱟᱲ ᱜᱮ ᱵᱩᱡᱷᱟᱹᱣ ᱜᱚᱫ ᱮᱱᱟ᱾ ᱦᱮᱞᱟ᱾ ᱴᱷᱤᱠ ᱜᱮᱭᱟ ᱛᱟᱵᱚᱱ, ᱱᱚᱰᱮ ᱠᱷᱚᱱᱟᱜ ᱞᱮ ᱞᱟᱲᱟᱜ ᱠᱟᱱᱟ᱾ ᱱᱩᱭ ᱥᱩᱠᱨᱤ ᱵᱩᱥᱟᱹᱜ ᱜᱮ ᱛᱮᱱᱚᱜ ᱠᱟᱱ ᱛᱟᱦᱮᱱᱟᱭ᱾ ᱟᱫᱚ ᱛᱟᱵᱚᱱ ᱯᱷᱟᱭᱱᱟᱞᱤ ᱱᱤᱛᱚᱜ ᱫᱚ ᱱᱟᱦᱟᱜ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱱᱚᱜᱼᱚ ᱱᱚᱝᱠᱟ ᱛᱟᱵᱚᱱ ᱯᱷᱤᱞᱰ ᱫᱚ ᱱᱟᱦᱟᱜ ᱟᱹᱰᱤ ᱪᱮᱦᱨᱟ ᱯᱷᱤᱞᱰ ᱠᱟᱱᱟ, ᱦᱮᱸ ᱪᱮ᱾ ᱯᱩᱨᱟᱹ ᱟᱹᱰᱤ ᱪᱚᱨᱚᱠ ᱜᱮ ᱧᱮᱞᱚᱜ ᱠᱟᱱᱟ ᱮᱠᱫᱚᱢ᱾ ᱟᱨ ᱱᱚᱜᱼᱚᱭ ᱛᱟᱵᱚᱱ ᱱᱟᱦᱟᱜ ᱯᱨᱚᱪᱟᱨ ᱜᱟᱹᱰᱤ ᱱᱟᱦᱟᱜ, ᱱᱚᱣᱟᱛᱮ ᱱᱟᱦᱟᱜ ᱯᱨᱚᱪᱟᱨ ᱠᱚᱠᱚ ᱪᱟᱞᱟᱜᱼᱟ ᱱᱟᱦᱟᱜ ᱱᱤᱛᱚᱜ ᱫᱚ ᱱᱟᱦᱟᱜ ᱯᱟᱞᱮᱫ᱾ ᱱᱚᱜᱼᱚᱭ ᱛᱟᱨᱟᱱ ᱯᱩᱨᱟᱹ ᱞᱚᱵ ᱜᱮ᱾ ᱱᱚᱜᱼᱚᱭ ᱛᱟᱨᱟᱱ 15/10/2024᱾ ᱛᱤᱨᱮ ᱠᱚ ᱠᱮᱱᱵᱟᱥᱟ ᱵᱟᱹᱵᱩ? ᱚ ᱦᱚᱸ᱾ ᱟᱯᱮ ᱵᱟᱯᱮ ᱵᱟᱲᱟᱭᱟ ᱠᱮᱱᱵᱷᱟᱥ ᱠᱚ? ᱟᱞᱮ ᱢᱟ᱾ ᱟᱫᱚ ᱛᱟᱵᱚᱱ ᱦᱟᱸᱜ ᱱᱤᱛᱚᱜ ᱫᱚ ᱛᱩᱯᱩᱱ ᱞᱮ ᱪᱟᱞᱟᱜ ᱞᱟᱹᱜᱤᱫ ᱱᱟ᱾ ᱟᱫᱚ ᱱᱚᱛᱮ ᱨᱮ ᱠᱚᱢᱤᱴᱤ ᱵᱚᱭᱦᱟ ᱠᱚ ᱦᱮᱡ ᱟᱠᱟᱱ ᱛᱟᱵᱚᱱᱟ ᱦᱟᱸᱜ, ᱱᱤᱛᱚᱜ ᱯᱨᱚᱪᱟᱨ ᱠᱚ ᱩᱰᱩᱠᱚᱜ ᱞᱟᱹᱜᱤᱫ ᱱᱟ᱾ ᱟᱨ ᱱᱚᱰᱮ ᱱᱟᱦᱟᱜ ᱦᱚᱞᱟ ᱪᱮᱛᱟ ᱨᱟᱵᱚᱱ ᱯᱩᱲᱟᱹ ᱦᱩᱭᱱᱟ, ᱟᱫᱚ ᱚᱱᱟ ᱨᱮᱱ ᱢᱟ ᱱᱟᱦᱟᱜ ᱵᱟᱵᱚᱱ ᱥᱮᱴᱮᱨ ᱫᱟᱲᱮᱭᱟᱫ ᱜᱮᱭᱟ᱾ ᱛᱚ ᱱᱩᱠᱩ ᱵᱚᱭᱦᱟ ᱠᱚ ᱛᱟᱵᱚᱱ ᱱᱟᱦᱟᱜ ᱠᱚ ᱞᱟᱹᱭᱮᱫᱼᱟ ᱫᱚᱢᱮ ᱵᱷᱤᱲ ᱛᱟᱦᱮᱸ ᱠᱟᱱᱟ ᱵᱟ? ᱫᱚᱢᱮ ᱵᱷᱤᱲ ᱛᱟᱦᱮᱸ ᱠᱟᱱᱟ᱾ ᱚ ᱦᱚᱸ᱾ ᱦᱳᱭ ᱞᱟᱝ ᱥᱮᱴᱮᱨ ᱞᱮᱱᱠᱷᱟᱱ ᱞᱮ ᱦᱩᱱᱟᱹᱝ ᱞᱮ ᱧᱮᱞ ᱠᱮᱭᱟ ᱦᱩᱱᱟᱹᱝ᱾ ᱟᱫᱚ ᱯᱨᱚᱪᱟᱨ ᱫᱚ ᱱᱟᱦᱟᱜ ᱪᱮᱫ ᱞᱮᱠᱟ ᱡᱳᱨᱥᱳᱨ ᱜᱮ ᱪᱟᱹᱞᱩ ᱟᱠᱟᱱᱟ? ᱦᱚᱸ, ᱡᱳᱨᱥᱳᱨ ᱜᱮ ᱪᱟᱹᱞᱩ ᱟᱠᱟᱱᱟ, ᱢᱚᱴᱟᱢᱩᱴᱤ ᱵᱷᱟᱜᱮ ᱜᱮ ᱨᱮᱥᱯᱚᱱᱥ ᱧᱟᱢᱚᱜ ᱠᱟᱱᱟ ᱢᱚᱴᱟᱢᱩᱴᱤ ᱯᱨᱚᱪᱟᱨ ᱨᱮ᱾ ᱦᱮᱸ, ᱟᱪᱪᱷᱟ᱾ ᱟᱨ ᱡᱟᱦᱟᱸᱭ ᱠᱚ ᱡᱩᱫᱤ ᱱᱚᱣᱟ ᱤᱭᱩᱴᱤᱭᱩᱵ ᱪᱮᱱᱮᱞ ᱯᱮ ᱧᱮᱞᱮᱫᱼᱟ, ᱢᱚᱴᱟᱢᱩᱴᱤ ᱦᱤᱡᱩᱜ ᱯᱮ᱾ ᱥᱮᱴᱮᱨ ᱩᱛᱟᱹᱨ ᱠᱟᱱᱟ ᱠᱚ? ᱦᱳᱭ, ᱥᱮᱴᱮᱨ ᱩᱛᱟᱹᱨ ᱠᱟᱱᱟ ᱠᱚ ᱯᱟᱨᱴᱤ ᱫᱚ, ᱠᱳᱱᱳ ᱚᱥᱩᱵᱤᱫᱷᱟ ᱵᱟᱹᱱᱩᱜ ᱟᱠᱟᱫᱼᱟ᱾ ᱪᱟᱞᱟᱣᱮᱱ ᱵᱚᱪᱷᱚᱨ ᱡᱟᱦᱟᱸ ᱥᱚᱢᱚᱥᱥᱟ ᱦᱩᱭ ᱞᱮᱱᱟ, ᱚᱱᱟ ᱥᱚᱢᱚᱥᱥᱟ ᱫᱚ ᱵᱟᱹᱱᱩᱜᱼᱟ᱾ ᱛᱮᱦᱮᱧ ᱱᱤᱭᱟᱹ ᱵᱚᱪᱷᱚᱨ ᱫᱚ ᱟᱜᱟᱢ ᱨᱮᱜᱮ ᱯᱟᱨᱴᱤ ᱠᱚ ᱥᱮᱴᱮᱨ ᱟᱠᱟᱱᱟ᱾ ᱚᱱᱟ ᱠᱷᱟᱹᱛᱤᱨ ᱛᱮ ᱧᱮᱧᱮᱞᱤᱭᱟᱹ ᱵᱚᱭᱦᱟ ᱠᱚᱴᱷᱮᱱ ᱟᱞᱮᱭᱟᱜ ᱟᱨᱫᱟᱥ, ᱡᱟᱛᱮ ᱞᱚᱜᱚᱱ ᱥᱟᱺᱦᱤᱡ ᱢᱚᱴᱟᱢᱩᱴᱤ ᱧᱮᱧᱮᱞ ᱦᱤᱡᱩᱜ ᱛᱟᱵᱚᱱ ᱯᱮ, ᱨᱚᱱᱮ ᱵᱚᱱᱮ ᱥᱟᱡᱟᱣ ᱥᱟᱯᱲᱟᱣ ᱠᱟᱛᱮ ᱱᱚᱣᱟ ᱪᱷᱳᱴᱳ ᱰᱟᱭᱤᱱᱢᱟᱨᱤ ᱯᱷᱩᱴᱵᱚᱞ ᱠᱷᱮᱞᱳᱰ ᱜᱟᱭᱟᱱ ᱜᱚᱲᱟ ᱛᱮ ᱥᱮᱴᱮᱨ ᱛᱟᱦᱮᱱ ᱛᱟᱵᱚᱱ ᱯᱮ᱾ ᱛᱚ ᱛᱩᱯᱩᱱ ᱱᱟᱦᱟᱜ ᱯᱩᱠᱷᱨᱤ ᱚᱠᱟ ᱥᱮᱫ ᱨᱮ ᱢᱮᱱᱟᱜᱼᱟ? ᱯᱩᱠᱷᱨᱤ ᱦᱮᱱᱟᱜᱼᱟ᱾ ᱵᱮᱥ ᱫᱷᱟᱨᱟ ᱯᱷᱟᱸᱠᱟ ᱧᱚᱜ ᱡᱟᱭᱜᱟ ᱨᱮ? ᱯᱷᱟᱸᱠᱟ ᱜᱮ᱾ ᱱᱚᱛᱮ ᱨᱮ᱾ ᱵᱟᱨ ᱫᱷᱟᱨᱮ ᱜᱟᱹᱰᱭᱟᱹ ᱦᱮᱱᱟᱜᱼᱟ, ᱚᱠᱟᱴᱟᱜ ᱜᱟᱹᱰᱭᱟᱹ ᱨᱮᱯᱮ ᱛᱩᱯᱩᱱᱟ? ᱦᱮᱸ᱾ ᱟᱫᱚ ᱛᱟᱵᱚᱱ ᱱᱤᱛᱚᱜ ᱫᱚ ᱛᱩᱯᱩᱱ ᱞᱮ ᱦᱮᱡ ᱟᱠᱟᱱᱟ᱾ ᱯᱩᱨᱟᱹ ᱢᱟᱨᱟᱝ ᱩᱛᱟᱹᱨ ᱯᱩᱠᱷᱨᱤ ᱱᱚᱛᱮ ᱨᱮ ᱢᱮᱱᱟᱜᱼᱟ᱾ ᱱᱚᱜᱼᱚᱭ ᱛᱟᱨᱟᱱ, ᱱᱚᱜᱼᱚ ᱱᱚᱣᱟ ᱯᱩᱠᱷᱨᱤ ᱨᱮ ᱱᱟᱦᱟᱜ ᱱᱤᱛᱚᱜ ᱫᱚᱞᱮ ᱛᱩᱯᱩᱱ ᱞᱟᱹᱜᱤᱫ ᱱᱟ᱾ ᱟᱫᱚ ᱱᱟᱦᱟᱜ ᱜᱷᱟᱴ ᱫᱚ ᱛᱟᱵᱚᱱ ᱱᱚᱜᱼᱚ ᱱᱚᱝᱠᱟ, ᱦᱮᱸ ᱪᱮ? ᱟᱫᱚ ᱪᱚᱲᱟᱣ ᱠᱟᱜ ᱦᱩᱭᱩᱜᱼᱟ᱾ ᱚᱵᱷᱟᱵᱽ ᱨᱮᱫᱚ ᱡᱟᱦᱟᱱᱟᱜ ᱛᱮᱜᱮ ᱪᱚᱲᱟᱣ ᱠᱟᱜ ᱦᱩᱭᱩᱜᱼᱟ, ᱦᱮᱸ ᱪᱮ? ᱟᱫᱚ ᱛᱟᱵᱚᱱ ᱱᱤᱛᱚᱜ ᱫᱚ ᱛᱩᱯᱩ ᱦᱮᱡ ᱠᱟᱛᱮ, ᱱᱚᱣᱟ ᱫᱚᱠᱚ ᱢᱮᱛᱟᱜᱼᱟ ᱱᱟᱦᱟᱜ ᱡᱟᱦᱟᱸ ᱨᱮ ᱢᱮᱱᱟᱜ ᱞᱮᱫᱚ, ᱱᱚᱣᱟ ᱫᱚ ᱪᱷᱳᱴᱳ ᱰᱟᱭᱤᱱᱢᱟᱨᱤ ᱞᱮᱢᱯᱥ ᱥᱚᱢᱤᱛᱤ ᱞᱤᱢᱤᱴᱮᱰ, ᱦᱮᱸ ᱪᱮ? ᱱᱚᱜᱼᱚ ᱱᱚᱝᱠᱟ ᱛᱟᱵᱚᱱ ᱡᱟᱭᱜᱟ ᱫᱚ ᱱᱟᱦᱟᱜ ᱱᱚᱰᱮ ᱫᱚ ᱞᱮᱢᱯᱥ ᱠᱟᱱᱟ ᱱᱟᱦᱟᱜ᱾ ᱛᱟᱯᱚᱨᱮ ᱱᱚᱜᱼᱚ ᱱᱚᱝᱠᱟ ᱢᱮᱱᱟᱜᱼᱟ ᱱᱚᱛᱮ ᱨᱮ ᱪᱮᱫ ᱠᱚᱪᱚ, ᱛᱟᱯᱚᱨᱮ ᱦᱟᱱᱛᱮ ᱨᱮ ᱱᱟᱦᱟᱜ ᱢᱮᱱᱟᱜ ᱠᱚ ᱛᱟᱵᱚᱣᱟ᱾ ᱟᱫᱚ ᱤᱧ ᱦᱚᱸ ᱱᱟᱦᱟᱜ ᱚᱱᱛᱮᱧ ᱪᱟᱞᱟᱜᱼᱟ᱾ ᱟᱫᱚ ᱛᱟᱵᱚᱱ ᱚᱱᱮ ᱚᱱᱠᱟ ᱡᱚᱢ ᱫᱚ ᱱᱟᱦᱟᱜ ᱠᱷᱟᱹᱡᱟᱹᱲᱤ ᱜᱮ ᱡᱚᱢ ᱦᱩᱭᱱᱟ᱾ ᱛᱟᱯᱚᱨᱮ ᱵᱤᱨᱵᱷᱟᱱ ᱵᱟᱹᱵᱩ ᱛᱟᱹᱠᱤᱱ ᱫᱚ ᱱᱟᱦᱟᱜ ᱠᱷᱟᱹᱡᱟᱹᱲᱤ ᱵᱟᱹᱠᱤᱱ ᱡᱚᱢᱟ ᱛᱚ, ᱟᱫᱚ ᱱᱟᱦᱟᱜ ᱩᱱᱠᱤᱱ ᱫᱚ ᱦᱟᱱᱛᱮ ᱠᱤᱱ ᱪᱟᱞᱟᱣ ᱠᱟᱱᱟ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱦᱚᱯᱚᱱ ᱫᱷᱟᱨᱟ ᱜᱤᱧ ᱫᱚᱦᱚᱭᱟ, ᱠᱷᱟᱹᱞᱤ ᱟᱯᱮᱧ ᱵᱟᱲᱟᱭ ᱦᱚᱪᱚᱭᱮᱫ ᱯᱮ ᱛᱟᱵᱚᱱ ᱡᱮ ᱱᱟᱦᱟᱜ ᱱᱚᱣᱟ ᱰᱟᱹᱱᱢᱟᱨᱤ ᱞᱮ ᱥᱮᱴᱮᱨ ᱟᱠᱟᱱᱟ ᱢᱮᱱᱛᱮ᱾ ᱴᱷᱤᱠ ᱜᱮᱭᱟ ᱛᱟᱵᱚᱱ, ᱟᱯᱮ ᱛᱟᱺᱜᱤ ᱨᱮ ᱟᱞᱮ ᱫᱚᱞᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾